ᱛᱚ ᱚᱱᱮ ᱚᱱᱠᱟ ᱧᱮᱞ ᱠᱮᱫ ᱜᱮᱭᱟ ᱯᱮ ᱛᱟᱵᱚᱱ, ᱦᱟᱥᱟ ᱞᱟ ᱠᱟᱛᱮ ᱫᱚᱧ ᱥᱟᱹᱛ ᱠᱮᱫᱟ ᱛᱟᱵᱚᱱ᱾ ᱦᱚᱸᱜᱼᱚᱭ ᱱᱚᱝᱠᱟ ᱛᱟᱵᱚᱱ ᱧᱮᱞᱚᱜ ᱠᱟᱱᱟ᱾ ᱦᱚᱸᱜᱼᱚᱭ ᱚᱱᱮ ᱠᱩᱰᱤ ᱫᱚᱦᱚ ᱢᱮᱱᱟᱜ ᱟᱠᱟᱫᱟ ᱚᱸᱰᱮ᱾ ᱟᱨ ᱴᱷᱤᱠ ᱜᱮᱭᱟ ᱦᱟᱸᱜ ᱛᱟᱵᱚᱱ, ᱱᱤᱛᱚᱜ ᱫᱚ ᱠᱚᱪᱟ ᱵᱟᱲᱜᱮ ᱨᱮᱱᱟᱜ ᱠᱟᱹᱢᱤ ᱫᱚ ᱤᱱᱟᱹᱜ ᱠᱟᱜ ᱟᱹᱧ ᱛᱟᱵᱚᱱ᱾ ᱥᱟᱱᱟᱢ ᱠᱚᱜᱮ ᱡᱚᱦᱟᱨ᱾ ᱟᱨ ᱦᱚᱸᱜᱼᱚᱭ ᱱᱚᱝᱠᱟ ᱥᱮᱛᱟᱜ ᱥᱮᱛᱟᱜ ᱜᱮ ᱦᱮᱡ ᱮᱱ ᱛᱟᱵᱚᱱᱟ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ᱾ ᱟᱨ ᱱᱚᱣᱟ ᱵᱷᱤᱰᱤᱭᱳ ᱨᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱛᱟᱵᱚᱱᱟ᱾ ᱛᱚ ᱛᱮᱦᱮᱧ ᱦᱚᱸ ᱛᱟᱵᱚᱱ ᱱᱚᱜᱼᱚᱭ ᱱᱚᱝᱠᱟ ᱥᱮᱛᱟᱜ ᱥᱮᱛᱟᱜ ᱜᱮ ᱥᱤᱛᱩᱝ ᱨᱮ ᱡᱮᱰᱮᱨᱚᱜ ᱠᱟᱹᱱᱟᱹᱧ ᱛᱟᱵᱚᱱ᱾ ᱟᱨ ᱟᱹᱰᱤ ᱡᱳᱨᱫᱟᱨ ᱜᱮ ᱨᱟᱵᱟᱝ ᱫᱚ ᱪᱟᱹᱞᱩ ᱟᱠᱟᱱᱟ ᱛᱟᱵᱚᱱ᱾ ᱮᱠᱫᱚᱢ ᱨᱤᱢᱤᱞ ᱨᱤᱢᱤᱞ ᱵᱩᱡᱷᱟᱹᱜ ᱠᱟᱱᱟ, ᱡᱟᱹᱱᱤᱡ ᱫᱟᱜᱽ ᱪᱚᱭ ᱪᱮᱫ ᱪᱚᱝ ᱦᱟᱸᱜ᱾ ᱟᱨ ᱤᱧ ᱮᱠᱞᱟ ᱫᱚ ᱦᱟᱸᱜ ᱵᱟᱹᱧ ᱡᱮᱰᱮᱨᱚᱜ ᱠᱟᱱ ᱛᱟᱵᱚᱱᱟ, ᱤᱧ ᱥᱟᱶᱛᱮ ᱢᱮᱱᱟᱭ ᱛᱟᱵᱚᱱᱟ ᱢᱤᱫᱴᱤᱡ ᱠᱟᱞᱩ ᱵᱟᱹᱵᱩ ᱛᱟᱵᱚᱱ, ᱟᱨ ᱩᱱᱤ ᱦᱚᱸᱭ ᱡᱮᱰᱮᱨᱚᱜ ᱠᱟᱱᱟ ᱛᱟᱵᱚᱱ᱾ ᱩᱱᱤ ᱛᱟᱵᱚᱱ ᱧᱮᱞᱮ ᱯᱮ ᱛᱟᱵᱚᱱ, ᱩᱱᱤ ᱫᱟᱹᱲ ᱠᱮᱫᱟᱭ ᱦᱟᱱᱛᱮ᱾ ᱟᱨ ᱛᱮᱦᱮᱧ ᱫᱚ ᱦᱟᱸᱜ ᱛᱟᱵᱚᱱ ᱠᱟᱹᱴᱤᱡ ᱫᱮᱨᱤ ᱧᱚᱜ ᱜᱤᱧ ᱵᱮᱨᱮᱫ ᱮᱱᱟ ᱛᱟᱵᱚᱱ᱾ ᱥᱮᱛᱟᱜ ᱨᱮ ᱵᱮᱨᱮᱫ ᱠᱟᱛᱮ ᱚᱠᱟᱨᱮ ᱪᱮᱫ ᱠᱚᱢ ᱪᱤᱠᱟᱹ ᱵᱟᱲᱟᱭᱟ, ᱨᱟᱵᱟᱝ ᱛᱮ ᱪᱮᱫ ᱠᱟᱹᱢᱤ ᱦᱚᱸ ᱵᱟᱝ ᱥᱟᱱᱟ ᱠᱟᱱᱟ, ᱚᱱᱟᱛᱮ ᱠᱟᱹᱴᱤᱡ ᱫᱮᱨᱤ ᱧᱚᱜ ᱜᱤᱧ ᱵᱮᱨᱮᱫ ᱮᱱᱟ᱾ ᱛᱚ ᱴᱷᱤᱠ ᱜᱮᱭᱟ ᱦᱟᱸᱜ ᱛᱟᱵᱚᱱ, ᱛᱮᱦᱮᱧ ᱪᱮᱫ ᱠᱚ ᱪᱤᱠᱟᱹ ᱵᱟᱲᱟ ᱦᱩᱭᱩᱜ ᱠᱟᱱᱟ ᱦᱟᱸᱜ, ᱚᱱᱟ ᱠᱚ ᱧᱮᱞ ᱞᱟᱹᱜᱤᱫ ᱛᱮ ᱫᱮᱞᱟ ᱵᱚᱱ ᱦᱟᱸᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱥᱟᱱᱟᱢ ᱠᱚᱜᱮ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱢᱚᱴᱟᱢᱩᱴᱤ ᱥᱮᱛᱟᱜ ᱢᱟᱱᱮ ᱵᱟᱥᱠᱮ ᱵᱮᱨ 8:45, 9ᱴᱟ ᱞᱮᱠᱟ ᱵᱟᱡᱟᱜ ᱠᱟᱱᱟ ᱛᱟᱵᱚᱱ᱾ ᱟᱨ ᱤᱧ ᱫᱚ ᱦᱟᱸᱜ ᱤᱧ ᱢᱚᱱᱮ ᱠᱮᱫᱟ ᱛᱟᱵᱚᱱ ᱠᱚᱪᱟ ᱵᱟᱲᱜᱮ ᱨᱮ ᱠᱟᱹᱴᱤᱡ ᱤᱧ ᱠᱟᱹᱢᱤ ᱧᱚᱜᱟ, ᱢᱟᱱᱮ ᱪᱮᱫ ᱠᱚ ᱪᱤᱠᱟᱹ ᱟᱠᱟᱱᱟ, ᱛᱤᱱᱟᱹᱜ ᱜᱟᱱ ᱠᱚᱪᱟ ᱵᱟᱲᱜᱮ, ᱚᱱᱟ ᱠᱚ ᱧᱮᱞ ᱦᱩᱭᱩᱜᱼᱟ᱾ ᱟᱨ ᱡᱩᱫᱤ ᱠᱟᱹᱢᱤ ᱠᱚ ᱢᱮᱱᱟᱜ ᱠᱷᱟᱱ ᱚᱱᱟ ᱠᱚ ᱠᱟᱹᱢᱤ ᱠᱟᱜ ᱟᱹᱧ ᱦᱟᱸᱜ ᱛᱟᱵᱚᱱ᱾ ᱴᱷᱤᱠ ᱜᱮᱭᱟ ᱦᱟᱸᱜ, ᱛᱟᱦᱚᱞᱮ ᱫᱮᱞᱟ ᱵᱚᱱ ᱧᱮᱞ ᱟᱠᱟ ᱜᱮ ᱛᱟᱦᱮᱱ ᱛᱟᱵᱚᱱ ᱯᱮ᱾ ᱟᱨ ᱱᱚᱜᱼᱚᱭ ᱱᱚᱝᱠᱟ ᱦᱟᱸᱜ ᱛᱟᱵᱚᱱ ᱥᱮᱱᱚᱜ ᱠᱟᱹᱱᱟᱹᱧ ᱠᱚᱪᱟ ᱵᱟᱲᱜᱮ ᱜᱮ᱾ ᱯᱷᱟᱭᱱᱟᱞᱤ ᱠᱚᱪᱟ ᱵᱟᱲᱜᱮᱧ ᱦᱮᱡ ᱥᱮᱴᱮᱨ ᱩᱛᱟᱹᱨ ᱮᱱᱟ ᱛᱟᱵᱚᱱ᱾ ᱟᱨ ᱧᱮᱞᱟᱵᱚᱱ ᱚᱠᱟᱨᱮ ᱪᱮᱫ ᱠᱚ ᱛᱤᱱᱟᱹᱜ ᱜᱟᱱ ᱪᱮᱫ ᱠᱚ ᱪᱤᱠᱟᱹ ᱟᱠᱟᱱᱟ ᱦᱟᱸᱜ᱾ ᱛᱚ ᱱᱚᱜᱼᱚᱭ ᱱᱚᱣᱟ ᱥᱟᱭᱤᱰ ᱨᱮ ᱡᱟᱦᱟᱸ ᱧᱮᱞ ᱧᱟᱢᱚᱜ ᱠᱟᱱ, ᱱᱚᱣᱟ ᱥᱩᱨ ᱨᱮ ᱡᱟᱦᱟᱸ ᱟᱨᱟᱜ ᱜᱮ, ᱱᱚᱣᱟ ᱫᱚ ᱠᱟᱱᱟ ᱦᱟᱸᱜ ᱛᱟᱵᱚᱱ ᱟᱨᱟᱜ ᱜᱟᱸᱫᱷᱟᱨᱤ᱾ ᱟᱨ ᱦᱚᱸᱜᱼᱚᱭ ᱛᱟᱭᱱᱚᱢ ᱧᱚᱜ ᱟᱨ ᱠᱟᱹᱴᱤᱡ ᱚᱱᱛᱮ ᱧᱚᱜ ᱨᱮ ᱡᱟᱦᱟᱸ ᱦᱟᱹᱨᱭᱟᱹᱲ ᱜᱮ ᱛᱟᱵᱚᱱ, ᱚᱱᱟ ᱫᱚ ᱫᱷᱩᱱᱤᱭᱟᱹ ᱟᱲᱟᱜ ᱠᱟᱱᱟ ᱛᱟᱵᱚᱱ᱾ ᱟᱨ ᱮᱠᱫᱚᱢ ᱦᱟᱱᱛᱮ ᱧᱚᱜ ᱨᱮ ᱢᱮᱱᱟᱜᱼᱟ ᱟᱨᱦᱚᱸ ᱵᱤᱢᱥ ᱢᱮᱱᱟᱜᱼᱟ ᱛᱟᱵᱚᱱ᱾ ᱟᱨ ᱱᱚᱣᱟ ᱯᱟᱥᱴᱟ ᱧᱮᱞᱚᱜ ᱠᱟᱱᱟ ᱛᱟᱵᱚᱱ ᱱᱚᱜᱼᱚᱭ, ᱱᱚᱣᱟ ᱫᱚ ᱢᱩᱞᱟᱹ ᱟᱲᱟᱜ ᱠᱟᱱᱟ ᱛᱟᱵᱚᱱ ᱱᱚᱜᱼᱚ ᱱᱟ ᱠᱚᱫᱚ᱾ ᱟᱨ ᱩᱱᱠᱩ ᱚᱸᱰᱮ ᱢᱤᱫ ᱞᱟᱭᱤᱱ ᱵᱤᱢᱥ ᱨᱚᱦᱚᱭ ᱢᱮᱱᱟᱜ ᱟᱠᱟᱫ ᱠᱚᱣᱟ᱾ ᱟᱨ ᱰᱳᱞ ᱥᱩᱨ ᱨᱮ ᱢᱤᱫᱴᱷᱮᱱ ᱦᱩᱰᱤᱧ ᱧᱚᱜ ᱠᱷᱮᱛ ᱵᱮᱱᱟᱣ ᱦᱩᱭ ᱠᱟᱱᱟ, ᱚᱸᱰᱮ ᱦᱚᱸ ᱫᱷᱩᱱᱤᱭᱟᱹ ᱡᱟᱝ ᱜᱮ ᱮᱨ ᱦᱩᱭ ᱠᱟᱱᱟ, 3-4 ᱫᱤᱱ ᱞᱟᱦᱟ ᱮᱨ ᱦᱩᱭ ᱠᱟᱱᱟ᱾ ᱟᱨ ᱢᱩᱞᱟᱹ ᱟᱲᱟᱜ ᱦᱟᱸᱜ ᱠᱟᱹᱴᱤᱡ ᱥᱩᱨ ᱧᱚᱜ ᱠᱟᱛᱮ ᱵᱚᱱ ᱧᱮᱞ ᱠᱚᱣᱟ᱾ ᱱᱩᱠᱩ ᱛᱟᱵᱚᱱ ᱢᱩᱞᱟᱹ ᱟᱲᱟᱜ ᱦᱚᱸᱜᱼᱚ ᱱᱚᱝᱠᱟ ᱠᱚ ᱦᱟᱨᱟ ᱟᱠᱟᱱᱟ, ᱱᱩᱱᱟᱹᱜ ᱞᱟᱹᱴᱩ ᱞᱟᱹᱴᱩ, ᱢᱟᱱᱮ ᱡᱚᱢ ᱩᱯᱚᱡᱩᱠᱛᱚ ᱜᱟᱱ ᱩᱛᱟᱹᱨ ᱟᱠᱟᱱᱟ ᱛᱟᱵᱚᱱ, ᱟᱨ ᱡᱚᱢ ᱦᱚᱸ ᱪᱟᱹᱞᱩ ᱩᱛᱟᱹᱨ ᱟᱠᱟᱱᱟ᱾ ᱱᱚᱜᱼᱚᱭ ᱱᱚᱣᱟ ᱯᱟᱥᱴᱟ ᱨᱮ ᱢᱤᱫ ᱞᱟᱭᱤᱱ ᱵᱟᱨ ᱞᱟᱭᱤᱱ ᱫᱚ ᱛᱟᱲᱟᱣ ᱠᱟᱛᱮ ᱛᱤᱠᱤ ᱠᱟᱛᱮ ᱡᱚᱢ ᱩᱛᱟᱹᱨ ᱦᱩᱭ ᱠᱟᱱᱟ᱾ ᱟᱨ ᱱᱤᱛᱚᱜ ᱫᱚ ᱦᱟᱸᱜ ᱤᱧ ᱢᱚᱱᱮᱭᱮᱫᱼᱟ ᱛᱟᱵᱚᱱ, ᱦᱚᱸᱜᱼᱚ ᱱᱚᱣᱟ ᱴᱷᱮᱱ ᱡᱟᱦᱟᱸ ᱢᱤᱫ ᱫᱷᱟᱣ ᱤᱧ ᱞᱟ ᱨᱟᱠᱟᱵ ᱟᱠᱟᱫᱟ ᱦᱟᱥᱟ, ᱢᱟᱱᱮ ᱦᱚᱸᱜᱼᱚᱭ ᱱᱚᱰᱮ ᱛᱟᱵᱚᱱ, ᱦᱚᱸᱜᱼᱚᱭ ᱱᱚᱣᱟ ᱴᱷᱮᱱ ᱢᱤᱫ ᱫᱷᱟᱣ ᱤᱧ ᱞᱟ ᱨᱟᱠᱟᱵ ᱟᱠᱟᱫᱟ, ᱟᱨ ᱢᱤᱫ ᱫᱷᱟᱣ ᱤᱧ ᱞᱟ ᱨᱟᱠᱟᱵ ᱠᱟᱜ ᱞᱟᱹᱜᱤᱫ ᱛᱟᱵᱚᱱ᱾ ᱨᱚᱦᱚᱲ ᱞᱮᱱᱠᱷᱟᱱ, ᱦᱟᱥᱟ ᱛᱳᱭᱨᱤ ᱞᱮᱱᱠᱷᱟᱱ ᱦᱟᱸᱜ ᱛᱟᱵᱚᱱ ᱡᱟᱦᱟᱱᱟᱜ ᱵᱚᱱ ᱮᱨ ᱠᱟᱜᱼᱟ ᱦᱟᱸᱜ᱾ ᱴᱷᱤᱠ ᱜᱮᱭᱟ ᱦᱟᱸᱜ, ᱛᱟᱦᱚᱞᱮ ᱫᱮᱞᱟ ᱵᱚᱱ ᱧᱮᱞ ᱠᱟᱜ ᱜᱮ ᱛᱟᱦᱮᱱ ᱛᱟᱵᱚᱱ ᱯᱮ᱾ ᱛᱚ ᱚᱱᱮ ᱚᱱᱠᱟ ᱧᱮᱞ ᱠᱮᱫ ᱜᱮᱭᱟ ᱯᱮ ᱛᱟᱵᱚᱱ, ᱦᱟᱥᱟ ᱞᱟ ᱠᱟᱛᱮ ᱫᱚᱧ ᱥᱟᱹᱛ ᱠᱮᱫᱟ ᱛᱟᱵᱚᱱ᱾ ᱦᱚᱸᱜᱼᱚᱭ ᱱᱚᱝᱠᱟ ᱛᱟᱵᱚᱱ ᱧᱮᱞᱚᱜ ᱠᱟᱱᱟ᱾ ᱦᱚᱸᱜᱼᱚᱭ ᱚᱱᱮ ᱠᱩᱰᱤ ᱫᱚᱦᱚ ᱢᱮᱱᱟᱜ ᱟᱠᱟᱫᱟ ᱚᱸᱰᱮ᱾ ᱟᱨ ᱴᱷᱤᱠ ᱜᱮᱭᱟ ᱦᱟᱸᱜ ᱛᱟᱵᱚᱱ, ᱱᱤᱛᱚᱜ ᱫᱚ ᱠᱚᱪᱟ ᱵᱟᱲᱜᱮ ᱨᱮᱱᱟᱜ ᱠᱟᱹᱢᱤ ᱫᱚ ᱤᱱᱟᱹᱜ ᱠᱟᱜ ᱟᱹᱧ ᱛᱟᱵᱚᱱ᱾ ᱟᱨ ᱨᱮᱭᱟᱲ ᱵᱟᱲᱟᱜ ᱦᱩᱭᱩᱜᱼᱟ, ᱵᱮᱨ ᱦᱚᱸ ᱵᱮᱨ ᱤᱫᱤᱜ ᱠᱟᱱᱟ᱾ ᱨᱮᱭᱟᱲ ᱵᱟᱲᱟ ᱠᱟᱛᱮ ᱦᱟᱸᱜ ᱥᱟᱯᱲᱟᱣ ᱠᱟᱛᱮ ᱰᱤᱭᱩᱴᱤ ᱢᱤᱭᱩᱴᱤ ᱠᱚ ᱡᱚᱭᱮᱱ ᱦᱩᱭᱩᱜᱼᱟ ᱛᱟᱵᱚᱱ᱾ ᱴᱷᱤᱠ ᱜᱮᱭᱟ, ᱛᱟᱦᱚᱞᱮ ᱫᱮᱞᱟ ᱵᱚᱱ᱾ ᱴᱟᱭᱤᱢ ᱠᱚ ᱦᱩᱭᱩᱜ ᱠᱟᱱ ᱛᱟᱵᱚᱱᱟ ᱥᱮᱛᱟᱜ ᱢᱚᱴᱟᱢᱩᱴᱤ 9:30 ᱜᱟᱱ ᱵᱟᱡᱟᱣᱮᱱ ᱜᱮᱭᱟ ᱛᱟᱵᱚᱱ᱾ ᱟᱨ ᱤᱧ ᱫᱚ ᱦᱟᱸᱜ ᱛᱟᱵᱚᱱ ᱱᱚᱜᱼᱚᱭ ᱱᱚᱝᱠᱟ ᱨᱮᱭᱟᱲ ᱠᱟᱛᱮ ᱯᱷᱨᱮᱥ ᱯᱷᱨᱮᱥ ᱥᱟᱹᱛ ᱩᱛᱟᱹᱨ ᱟᱠᱟᱱᱟᱹᱧ ᱛᱟᱵᱚᱱ᱾ ᱟᱨ ᱨᱮᱭᱟᱲ ᱫᱚ ᱚᱱᱮ ᱚᱸᱰᱮᱧ ᱨᱮᱭᱟᱲᱮᱱ ᱛᱟᱵᱚᱱᱟ, ᱚᱱᱟ ᱩᱢᱩᱞ ᱚᱲᱟᱜ ᱨᱮ ᱛᱟᱵᱚᱱ᱾ ᱛᱚ ᱧᱮᱞᱟᱹᱧ ᱛᱟᱵᱚᱱ ᱱᱤᱛᱚᱝ ᱫᱚ ᱱᱟᱥᱛᱟ ᱥᱮ ᱵᱟᱥᱠᱮ ᱨᱮᱱᱟᱜ ᱟᱭᱴᱮᱢ ᱠᱚ ᱪᱮᱫ ᱠᱚ ᱢᱮᱱᱟᱜ ᱟᱠᱟᱫᱟ ᱥᱮ ᱵᱟᱹᱱᱩᱜᱼᱟ, ᱟᱨ ᱵᱟᱹᱱᱩᱜ ᱠᱷᱟᱱ ᱫᱚ ᱵᱮᱱᱟᱣᱟᱹᱧ ᱛᱟᱵᱚᱱ᱾ ᱟᱨ ᱱᱟᱥᱛᱟ ᱥᱮ ᱵᱟᱥᱠᱮ ᱵᱟᱲᱟᱜ ᱦᱩᱭᱩᱜᱼᱟ ᱛᱟᱵᱚᱱ᱾ ᱟᱨ ᱥᱟᱯᱲᱟᱣ ᱵᱟᱲᱟ ᱠᱟᱛᱮ ᱦᱟᱸᱜ ᱟᱨᱦᱚᱸ ᱚᱱᱛᱮ ᱰᱤᱭᱩᱴᱤ ᱥᱮᱱ ᱥᱮᱱᱚᱜ ᱦᱩᱭᱩᱜᱼᱟ᱾ ᱛᱚ ᱧᱮᱞ ᱞᱮᱜᱤᱧ ᱛᱟᱵᱚᱱ ᱪᱮᱫ ᱠᱚ ᱦᱮᱱᱟᱜᱼᱟ ᱦᱟᱸᱜ᱾ ᱛᱚ ᱵᱟᱥᱠᱮ ᱵᱟᱠᱷᱨᱟ ᱟᱭᱴᱮᱢ ᱠᱚᱫᱚ ᱨᱮᱰᱤ ᱩᱛᱟᱹᱨ ᱟᱠᱟᱱ ᱜᱮᱭᱟ ᱛᱟᱵᱚᱱ᱾ ᱟᱨ ᱢᱟᱱᱮ ᱵᱟᱥᱠᱮ ᱢᱮᱱᱛᱮᱜᱮ ᱢᱮᱱ ᱜᱟᱱᱚᱜᱼᱟ ᱛᱟᱵᱚᱱ ᱟᱭᱴᱮᱢ ᱫᱚ᱾ ᱟᱨ ᱦᱚᱸᱜᱼᱚᱭ ᱦᱟᱸᱜ ᱩᱫᱩᱜ ᱟᱵᱚᱱ ᱠᱟᱹᱱᱟᱹᱧ ᱦᱟᱸᱜ ᱟᱭᱴᱮᱢ ᱫᱚ ᱛᱟᱵᱚᱱ᱾ ᱦᱚᱸᱜᱼᱚᱭ ᱛᱟᱵᱚᱱ ᱫᱟᱜ ᱢᱟᱹᱲᱤ ᱢᱮᱱᱟᱜ ᱟᱠᱟᱫᱟ ᱛᱟᱵᱚᱱ, ᱟᱨ ᱱᱚᱣᱟ ᱵᱟᱹᱴᱤ ᱦᱚᱯᱚᱱ ᱨᱮ ᱢᱮᱱᱟᱜᱼᱟ ᱛᱟᱵᱚᱱ ᱟᱹᱞᱩ ᱵᱟᱯᱷᱟᱣ ᱛᱟᱵᱚᱱ, ᱚᱱᱠᱟᱧ ᱥᱤᱯᱤ ᱠᱟᱫᱟ᱾ ᱴᱷᱤᱠ ᱜᱮᱭᱟ ᱦᱟᱸᱜ, ᱛᱟᱦᱚᱞᱮ ᱵᱟᱥᱠᱮ ᱵᱟᱲᱟ ᱞᱮᱱ ᱜᱤᱧ ᱛᱟᱵᱚᱱ᱾ ᱚᱱᱮ ᱚᱱᱠᱟ ᱦᱟᱸᱜ ᱛᱟᱵᱚᱱ ᱵᱟᱥᱠᱮ ᱠᱚᱫᱚ ᱡᱚᱢ ᱠᱟᱛᱮᱧ ᱨᱮᱰᱤ ᱩᱛᱟᱹᱨ ᱟᱠᱟᱱᱟ᱾ ᱟᱨ ᱱᱤᱛᱚᱝ ᱴᱟᱭᱤᱢ ᱦᱚᱸ ᱦᱩᱭᱮᱱ ᱛᱟᱵᱚᱱᱟ ᱢᱚᱴᱟᱢᱩᱴᱤ 10ᱴᱟ ᱜᱟᱱ ᱵᱟᱡᱟᱣᱮᱱ ᱜᱮᱭᱟ ᱦᱟᱸᱜ ᱛᱟᱵᱚᱱ᱾ ᱛᱚ ᱥᱟᱯᱲᱟᱣ ᱵᱟᱲᱟ ᱠᱟᱛᱮ ᱱᱤᱛᱚᱜ ᱫᱚ ᱰᱤᱭᱩᱴᱤ ᱠᱚᱧ ᱡᱚᱭᱮᱱ ᱛᱟᱵᱚᱱ ᱞᱮᱜᱮ᱾ ᱟᱨ ᱪᱤᱠᱟᱹᱜ ᱠᱟᱱᱟ ᱦᱟᱸᱜ ᱛᱟᱵᱚᱱ, ᱛᱤᱠᱤᱱ ᱵᱮᱲᱟ ᱦᱟᱸᱜ ᱢᱟᱸᱡᱟᱱ ᱡᱚᱢ ᱵᱟᱠᱷᱨᱟ ᱨᱩᱣᱟᱹᱲ ᱦᱮᱡ ᱫᱟᱲᱮᱭᱟᱜ ᱠᱟᱹᱱᱟᱹᱧ ᱥᱮ ᱵᱟᱝ ᱦᱟᱸᱜ᱾ ᱵᱟᱹᱧ ᱨᱩᱣᱟᱹᱲ ᱦᱮᱡ ᱫᱟᱲᱮᱭᱟᱜ ᱠᱷᱟᱱ ᱦᱟᱸᱜ ᱚᱱᱛᱮ ᱨᱮᱜᱮ ᱦᱳᱴᱮᱞ ᱥᱮᱫ ᱨᱮ ᱡᱚᱢ ᱦᱩᱭᱩᱜᱼᱟ ᱛᱟᱵᱚᱱ ᱛᱤᱠᱤᱱ ᱵᱮᱞᱟ ᱫᱚ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱢᱚᱴᱟᱢᱩᱴᱤ ᱛᱤᱠᱤᱱ 1:30ᱴᱟ ᱜᱟᱱ ᱡᱟᱹᱱᱤᱡ ᱵᱟᱡᱟᱜ ᱠᱟᱱᱟ ᱦᱟᱸᱜ ᱛᱟᱵᱚᱱ᱾ ᱟᱨ ᱱᱚᱜᱼᱚᱭ ᱱᱚᱝᱠᱟ ᱦᱟᱸᱜ ᱛᱮᱦᱮᱧ ᱫᱚ ᱱᱤᱛᱚᱜ ᱠᱟᱹᱴᱤᱡ ᱦᱚᱞᱟ ᱠᱷᱚᱱ ᱡᱚᱞᱫᱤ ᱧᱚᱜ ᱜᱮ ᱨᱩᱣᱟᱹᱲ ᱦᱮᱡ ᱮᱱᱟ ᱛᱟᱵᱚᱱ᱾ ᱢᱟᱱᱮ ᱨᱩᱣᱟᱹᱲ ᱦᱮᱡ ᱟᱠᱟᱱᱟᱹᱧ ᱳᱭ ᱰᱤᱭᱩᱴᱤ ᱛᱟᱞᱟ ᱨᱮᱜᱮ ᱢᱟᱸᱡᱟᱱ ᱫᱟᱠᱟ ᱡᱚᱢ ᱵᱟᱠᱷᱨᱟ ᱨᱩᱢ ᱛᱤᱧ ᱨᱩᱣᱟᱹᱲ ᱦᱮᱡ ᱟᱠᱟᱱᱟ ᱛᱟᱵᱚᱱ᱾ ᱟᱨ ᱧᱮᱞᱟᱹᱧ ᱦᱟᱸᱜ ᱛᱟᱵᱚᱱ ᱪᱮᱫ ᱠᱚ ᱦᱟᱸᱜ ᱟᱭᱴᱮᱢ ᱠᱚ ᱦᱩᱭ ᱠᱟᱱᱟ ᱛᱮᱦᱮᱧ ᱫᱚ ᱦᱟᱸᱜ ᱡᱚᱢ ᱵᱟᱠᱷᱨᱟ᱾ ᱴᱷᱤᱠ ᱜᱮᱭᱟ ᱦᱟᱸᱜ, ᱛᱟᱦᱚᱞᱮ ᱫᱮᱞᱟ ᱵᱚᱱ᱾ ᱯᱷᱟᱭᱱᱟᱞᱤ ᱢᱟᱸᱡᱟᱱ ᱵᱟᱠᱷᱨᱟ ᱟᱭᱴᱮᱢ ᱠᱚᱫᱚ ᱤᱧ ᱥᱟᱢᱟᱝ ᱨᱮ ᱦᱮᱡ ᱥᱮᱴᱮᱨ ᱩᱛᱟᱹᱨ ᱮᱱᱟ ᱛᱟᱵᱚᱱ᱾ ᱢᱟᱱᱮ ᱤᱧ ᱜᱤᱧ ᱟᱹᱜᱩ ᱠᱮᱫᱟ ᱛᱟᱵᱚᱱ, ᱮᱴᱟᱜ ᱦᱚᱲ ᱫᱚ ᱵᱟᱠᱚ ᱟᱹᱜᱩ ᱟᱠᱟᱫᱤᱧᱟ ᱚᱠᱚᱭ ᱦᱚᱸ᱾ ᱟᱨ ᱦᱚᱸᱜᱼᱚᱭ ᱦᱟᱸᱜ ᱦᱚᱸᱜᱼᱚ ᱱᱟ ᱠᱚ ᱦᱩᱭ ᱠᱟᱱᱟ ᱛᱟᱵᱚᱱ ᱛᱮᱦᱮᱧ ᱫᱚ᱾ ᱦᱚᱸᱜᱼᱚᱭ ᱧᱮᱞ ᱛᱟᱵᱚᱱ ᱯᱮ, ᱫᱟᱠᱟ ᱢᱮᱱᱟᱜ ᱟᱠᱟᱫᱟ ᱛᱟᱵᱚᱱ, ᱟᱨ ᱫᱟᱠᱟ ᱫᱷᱟᱨᱮ ᱨᱮᱜᱮ ᱢᱮᱱᱟᱜ ᱟᱠᱟᱫᱟ ᱥᱚᱵᱽᱡᱤ ᱫᱚ ᱦᱩᱭᱩᱜ ᱠᱟᱱᱟ ᱛᱟᱵᱚᱱ ᱯᱷᱩᱞ ᱠᱚᱯᱤ, ᱟᱹᱞᱩ, ᱵᱤᱞᱟᱹᱛᱤ, ᱚᱱᱟ ᱠᱚ ᱢᱮᱥᱟ ᱠᱟᱛᱮᱫ᱾ ᱟᱨ ᱫᱟᱠᱟ ᱫᱷᱟᱨᱮ ᱨᱮᱜᱮ ᱱᱚᱣᱟ ᱥᱟᱭᱤᱰ ᱨᱮ ᱧᱮᱞ ᱧᱟᱢᱚᱜ ᱠᱟᱱᱟ ᱛᱟᱵᱚᱱ ᱦᱮᱸᱫᱮ ᱦᱮᱸᱫᱮ, ᱱᱚᱣᱟ ᱫᱚ ᱨᱚᱝᱜᱚᱭᱮᱱᱟ ᱛᱟᱵᱚᱱ ᱛᱮᱦᱮᱧ ᱫᱚ᱾ ᱱᱚᱣᱟ ᱫᱚ ᱦᱩᱭᱩᱜ ᱠᱟᱱᱟ ᱛᱟᱵᱚᱱ ᱢᱩᱞᱟᱹ ᱟᱲᱟᱜ᱾ ᱚᱱᱟ ᱠᱚᱪᱟ ᱵᱟᱲᱜᱮ ᱨᱮᱱᱟᱜ ᱜᱮ ᱠᱟᱹᱴᱤᱡ ᱜᱟᱱ ᱢᱩᱞᱟᱹ ᱟᱲᱟᱜ ᱟᱹᱜᱩ ᱦᱩᱭᱱᱟ, ᱟᱨ ᱚᱱᱟ ᱥᱟᱶᱛᱮ ᱱᱚᱜᱼᱚᱭ ᱯᱷᱩᱞᱠᱚᱯᱤ ᱨᱮᱱᱟᱜ ᱡᱟᱦᱟᱸ ᱵᱟᱞᱮ ᱵᱟᱞᱮ ᱟᱲᱟᱜ ᱠᱚ ᱛᱟᱦᱮᱸ ᱠᱟᱱ, ᱚᱱᱟ ᱟᱲᱟᱜ ᱠᱚ ᱢᱮᱥᱟ ᱦᱩᱭ ᱠᱟᱱᱟ᱾ ᱟᱫᱚ ᱛᱮᱦᱮᱧ ᱫᱚ ᱛᱤᱠᱤ ᱛᱤᱠᱤ ᱛᱮ ᱠᱟᱹᱴᱤᱡ ᱨᱚᱸᱜᱚ ᱦᱚᱪᱚ ᱦᱩᱭᱱᱟ ᱱᱚᱣᱟ ᱟᱲᱟᱜ ᱫᱚ᱾ ᱟᱨ ᱱᱚᱜᱼᱚᱭ ᱛᱟᱵᱚᱱ ᱵᱟᱹᱴᱤ ᱦᱚᱯᱚᱱ ᱨᱮ ᱫᱟᱞ, ᱫᱟᱞ ᱫᱚ ᱠᱟᱹᱴᱤᱡ ᱛᱮᱦᱮᱧ ᱫᱚ ᱯᱷᱟᱹᱨᱭᱟᱹ ᱧᱚᱜ ᱜᱮ ᱧᱮᱞᱚᱜ ᱠᱟᱱᱟ ᱛᱟᱵᱚᱱ᱾ ᱴᱷᱤᱠ ᱜᱮᱭᱟ ᱛᱟᱦᱚᱞᱮ᱾ ᱱᱚᱜᱼᱚᱭ ᱱᱚᱝᱠᱟ ᱦᱟᱸᱜ ᱛᱟᱵᱚᱱ ᱢᱟᱸᱡᱟᱱ ᱫᱟᱠᱟ ᱡᱚᱢ ᱠᱚᱫᱚᱧ ᱥᱟᱹᱛ ᱩᱛᱟᱹᱨ ᱵᱟᱲᱟᱭᱮᱱᱟ, ᱟᱨ ᱱᱤᱛᱚᱜ ᱫᱚ ᱟᱨᱚ ᱜᱷᱩᱨᱮ ᱨᱩᱣᱟᱹᱲ ᱥᱮᱱᱚᱜ ᱦᱩᱭᱩᱜ ᱛᱤᱧᱟᱹ ᱰᱤᱭᱩᱴᱤ ᱡᱟᱭᱜᱟ ᱜᱮ ᱛᱟᱵᱚᱱ᱾ ᱴᱷᱤᱠ ᱜᱮᱭᱟ ᱛᱟᱦᱚᱞᱮ, ᱫᱮᱞᱟ ᱵᱚᱱ ᱱᱤᱛᱚᱜ ᱫᱚ ᱥᱮᱱᱚᱜ ᱠᱟᱹᱱᱟᱹᱧ ᱛᱟᱵᱚᱱ, ᱟᱨ ᱫᱷᱤᱱᱟᱹᱝ ᱟᱹᱭᱩᱵ ᱛᱤᱨᱮ ᱦᱟᱸᱜ ᱤᱧ ᱨᱩᱣᱟᱹᱲ ᱦᱤᱡᱩᱜ ᱠᱟᱱᱟ ᱦᱟᱸᱜ, ᱵᱟᱹᱧ ᱞᱟᱹᱭ ᱫᱟᱲᱮᱭᱟᱜ ᱠᱟᱱᱟ ᱛᱟᱵᱚᱱ᱾